ᱱᱤᱛᱚᱜ ᱱᱚᱣᱟ ᱥᱮᱨᱮᱧ ᱟᱸᱡᱚᱢ ᱛᱮ ᱟᱹᱰᱤ ᱟᱹᱰᱤ ᱨᱟᱹᱥᱠᱟᱹ ᱠᱚ ᱟᱹᱭᱠᱟᱹᱣ ᱠᱮᱫ᱾ ᱡᱟᱦᱳ, ᱠᱚᱞᱯᱚᱱᱟ ᱫᱤᱫᱤ ᱠᱮ ᱟᱹᱰᱤ ᱟᱹᱰᱤ ᱥᱟᱨᱦᱟᱣ ᱟᱞᱮ ᱠᱚᱢᱤᱴᱤ ᱯᱟᱦᱴᱟ ᱠᱷᱚᱱᱟᱜ ᱛᱮ᱾ ᱱᱤᱛᱚᱜ ᱢᱟᱱᱚᱛᱟᱱ ᱥᱩᱫᱟᱢ ᱵᱟᱹᱵᱩ ᱛᱟᱹᱠᱤᱱ ᱱᱮᱦᱚᱨᱮᱫ ᱠᱤᱱᱟ, ᱱᱚᱰᱮ ᱯᱮᱱᱰᱮᱞ ᱠᱤᱱ ᱦᱮᱡ ᱧᱚᱜᱚᱜᱼᱟ ᱟᱨ ᱱᱟᱥᱮᱱᱟᱜ ᱠᱚᱞᱯᱚᱱᱟ ᱫᱤᱫᱤ ᱱᱟᱥᱮᱱᱟᱜ ᱨᱮᱥᱴ ᱦᱟᱛᱟᱣ ᱵᱤᱱ, ᱟᱹᱵᱤᱱ ᱫᱚᱨᱠᱟᱨ ᱯᱟᱲᱟᱣ ᱠᱷᱟᱱ ᱦᱚᱦᱚ ᱦᱩᱭᱩᱜᱼᱟ ᱱᱟᱦᱟᱜ᱾ ᱱᱤᱛᱚᱜ ᱥᱩᱫᱟᱢ ᱵᱟᱹᱵᱩ ᱛᱟᱹᱠᱤᱱ ᱪᱮᱫ ᱪᱚ ᱱᱟᱦᱟᱜ ᱥᱟᱱᱟ ᱟᱠᱟᱫ ᱠᱤᱱᱟ᱾ ᱫᱤᱫᱤ ᱟᱹᱵᱤᱱ ᱵᱤᱱ ᱛᱟᱦᱮᱱᱟ ᱱᱟᱦᱟᱜ᱾ ᱥᱩᱫᱟᱢ ᱫᱟ᱾ ᱵᱷᱚᱠᱛᱚ ᱵᱟᱹᱵᱩᱭ ᱞᱟᱹᱭ ᱠᱮᱜᱼᱟ, ᱥᱩᱫᱟᱢ ᱵᱟᱹᱵᱩ ᱛᱟᱹᱠᱤᱱ ᱪᱮᱫ ᱪᱚ ᱥᱟᱱᱟᱭᱮᱫ ᱠᱤᱱᱟ, ᱚᱱᱠᱟ ᱠᱟᱛᱷᱟ ᱢᱮᱱᱟᱜᱼᱟ? ᱦᱮᱸ? ᱪᱮᱫ ᱥᱟᱱᱟ ᱫᱚ ᱵᱟᱝᱟ, ᱮᱱᱮᱡ ᱥᱮᱨᱮᱧ ᱥᱟᱱᱟ, ᱵᱩᱡᱷᱟᱹᱣ ᱯᱮ? ᱡᱟᱦᱟᱸ ᱥᱮᱫ ᱩᱞᱴᱟᱹ ᱟᱞᱚᱯᱮ ᱵᱩᱡᱷᱟᱹᱣᱟ᱾ ᱥᱮ ᱪᱮᱫ ᱞᱮᱠᱟ? ᱠᱚᱞᱯᱚᱱᱟ ᱫᱤᱫᱤ ᱛᱟᱹᱠᱤᱱ ᱢᱤᱫ ᱰᱚᱸᱰᱮᱠ ᱨᱮᱥᱴ ᱦᱟᱛᱟᱣ ᱵᱤᱱ᱾ ᱢᱤᱫ ᱰᱚᱸᱰᱮᱠ ᱨᱮᱥᱴ ᱦᱟᱛᱟᱣ ᱵᱤᱱ᱾ ᱦᱮᱸ ᱥᱮ? ᱦᱮᱸ, ᱢᱤᱫ ᱰᱚᱸᱰᱮᱠ ᱨᱮᱥᱴ ᱦᱟᱛᱟᱣ ᱵᱤᱱ᱾ ᱴᱷᱤᱠᱟ? ᱟᱹᱰᱤ ᱥᱟᱨᱦᱟᱣ ᱱᱚᱰᱮ ᱥᱮᱴᱮᱨ ᱟᱠᱟᱱ ᱜᱚ ᱵᱟᱵᱟ ᱵᱚᱭᱦᱟ ᱢᱤᱥᱤ ᱠᱚ᱾ ᱛᱮᱦᱮᱧ ᱡᱟᱦᱟᱸ ᱠᱟᱨᱡᱚᱠᱨᱚᱢ ᱦᱩᱭᱩᱜᱚᱜ ᱠᱟᱱᱟ, ᱟᱯᱮ ᱥᱟᱱᱟᱢ ᱯᱮ ᱵᱟᱲᱟᱭᱟ, ᱯᱟᱞᱚᱵᱚᱱᱤ ᱯᱟᱦᱴᱟ ᱠᱷᱚᱱ, ᱱᱚᱰᱮᱱ ᱠᱚ ᱯᱟᱞᱚᱵᱚᱱᱤ ᱨᱮᱱ ᱡᱩᱣᱟᱹᱱ ᱠᱚᱣᱟᱜ ᱯᱟᱦᱴᱟ ᱠᱷᱚᱱ ᱥᱚᱱᱫᱚ ᱵᱟᱹᱵᱩ ᱛᱟᱹᱠᱤᱱᱟᱜ ᱱᱮᱛᱨᱤᱛᱵ ᱛᱮ ᱟᱹᱰᱤ ᱥᱮᱨᱢᱟ ᱦᱩᱭᱩᱜ ᱠᱟᱱᱟ ᱱᱚᱝᱠᱟᱱᱟᱜ ᱠᱟᱹᱢᱤ ᱦᱚᱨᱟ ᱯᱟᱞᱚᱵᱚᱱᱤ ᱮᱱᱮᱡ ᱥᱮᱫ ᱨᱮ ᱦᱩᱭᱩᱜ ᱠᱟᱱ ᱛᱟᱦᱮᱸ ᱠᱟᱱᱟ᱾ ᱢᱮᱱᱠᱷᱟᱱ ᱫᱩᱠ ᱨᱮᱱᱟᱜ ᱠᱟᱛᱷᱟ, ᱡᱚᱠᱷᱚᱱ ᱦᱚᱨ ᱵᱮᱱᱟᱣ ᱮᱱᱟ, ᱚᱱᱟ ᱡᱟᱭᱜᱟ ᱵᱟᱹᱭ ᱵᱟᱹᱭ ᱛᱮ ᱟᱵᱚ ᱠᱷᱚᱱ ᱥᱟᱦᱟᱭᱮᱱᱟ᱾ ᱢᱮᱱᱠᱷᱟᱱ ᱫᱩᱠ ᱫᱚ ᱵᱟᱝᱟ, ᱤᱧ ᱫᱩᱧ ᱵᱷᱟᱹᱵᱤᱭᱟ ᱟᱨᱦᱚᱸ ᱨᱟᱹᱥᱠᱟᱹ ᱦᱩᱭᱮᱱᱟ, ᱵᱮᱥᱚᱱ ᱵᱟᱡᱟᱨ ᱯᱩᱲᱤᱭᱟ ᱟᱵᱚᱣᱟᱜ ᱦᱩᱭᱮᱱᱟ, ᱦᱮᱸ ᱥᱮ ᱵᱟᱝᱟ? ᱡᱟᱦᱟᱸ ᱛᱤᱱᱟᱹᱜ ᱵᱞᱚᱠ ᱮᱞᱟᱠᱟ ᱠᱷᱚᱱ ᱤᱧ ᱨᱮᱱ ᱵᱟᱵᱟ ᱟᱭᱳ ᱯᱮ ᱦᱮᱡ ᱟᱠᱟᱱᱟ, ᱵᱚᱭᱦᱟ ᱟᱨ ᱢᱤᱥᱨᱟ ᱯᱮ ᱦᱮᱡ ᱟᱠᱟᱱᱟ, ᱟᱵᱚ ᱞᱟᱛᱟᱨ ᱨᱮ ᱯᱮᱲᱟ ᱠᱚᱠᱚ ᱦᱮᱡ ᱟᱠᱟᱱᱟ, ᱥᱟᱱᱟᱢ ᱠᱚ ᱱᱚᱣᱟ ᱠᱚᱢᱤᱴᱤ ᱯᱟᱦᱴᱟ ᱠᱷᱚᱱ, ᱤᱧ ᱯᱟᱦᱴᱟ ᱠᱷᱚᱱ ᱟᱹᱰᱤ ᱟᱹᱰᱤ ᱞᱟᱥᱟᱲᱦᱮᱫ ᱡᱚᱦᱟᱨ ᱟᱨ ᱥᱟᱨᱦᱟᱣ᱾ ᱟᱵᱚ ᱛᱮᱦᱮᱧ ᱠᱮᱵᱚᱞ ᱮᱱᱮᱡ ᱥᱮᱨᱮᱧ ᱥᱩᱢᱩᱝ ᱫᱚ ᱵᱟᱝ, ᱟᱵᱚ ᱵᱚᱱ ᱦᱮᱡ ᱟᱠᱟᱱᱟ ᱢᱤᱫᱴᱤᱡ ᱥᱳᱪ, ᱢᱤᱫᱴᱤᱡ ᱵᱤᱪᱟᱨ ᱫᱷᱟᱨᱟ ᱛᱮ᱾ ᱚᱱᱟ ᱫᱚ ᱦᱩᱭᱩᱜ ᱠᱟᱱᱟ, ᱟᱵᱚ ᱫᱚ ᱢᱤᱫ ᱡᱟᱹᱛᱤ ᱨᱮᱱ ᱠᱟᱱᱟ ᱵᱚᱱ, ᱟᱵᱚ ᱫᱚ ᱢᱤᱫ ᱯᱟᱹᱨᱤᱥ ᱨᱮᱱ ᱠᱟᱱᱟ ᱵᱚᱱ, ᱟᱵᱚ ᱫᱚ ᱢᱤᱫ ᱜᱟᱬᱟ ᱨᱮᱱ ᱠᱟᱱᱟ ᱵᱚᱱ᱾ ᱩᱱᱠᱩ ᱫᱚᱵᱚᱱ ᱦᱩᱭᱩᱜ ᱠᱟᱱᱟ ᱯᱤᱞᱪᱩ ᱜᱟᱬᱟ᱾ ᱩᱱᱠᱩ ᱨᱮᱱ ᱦᱚᱯᱚᱱ ᱠᱟᱱᱟ ᱵᱚᱱ, ᱡᱟᱦᱟᱸᱭᱟᱜ ᱤᱛᱤᱦᱟᱥ ᱢᱮᱱᱟᱜᱼᱟ, ᱯᱤᱞᱪᱩ ᱦᱟᱲᱟᱢ ᱯᱤᱞᱪᱩ ᱵᱩᱲᱦᱤ ᱠᱷᱚᱱ ᱮᱦᱚᱵ ᱮᱱᱟ᱾ ᱟᱵᱚ ᱡᱟᱦᱟᱸᱭ ᱵᱚᱱ ᱛᱟᱦᱮᱸᱭᱟ ᱪᱟᱹᱭ ᱪᱟᱢᱯᱟᱨ ᱪᱤᱨᱩ ᱱᱟᱜᱟᱨ, ᱚᱸᱰᱮ ᱠᱷᱚᱱ ᱵᱚᱱ ᱦᱮᱡᱼᱟ᱾ ᱟᱵᱚ ᱫᱚ ᱚᱸᱰᱮ ᱟᱭᱢᱟ ᱥᱮᱨᱢᱟ ᱵᱚᱱ ᱛᱟᱦᱮᱸᱭᱟ᱾ ᱥᱮᱫᱟᱭ ᱫᱚᱠᱚ ᱞᱟᱹᱭᱟ, ᱟᱵᱚ ᱦᱚᱸ ᱨᱟᱡᱽ ᱨᱟᱯᱟᱡᱽ ᱵᱚᱱ ᱛᱟᱦᱮᱸᱭᱟ᱾ ᱚᱱᱟ ᱛᱮᱠᱚ ᱞᱟᱹᱭᱟ, ᱢᱩᱨᱢᱩ ᱴᱷᱟᱹᱠᱩᱨ, ᱥᱚᱨᱮᱱ ᱥᱤᱯᱟᱦᱤ, ᱴᱩᱰᱩ ᱨᱩᱥᱤᱠᱟ, ᱵᱮᱥᱨᱟ ᱵᱟᱭᱟᱨ, ᱵᱟᱥᱠᱮ ᱵᱮᱯᱟᱨ, ᱢᱟᱱᱰᱤ ᱠᱤᱥᱟᱬ, ᱥᱚᱨᱮᱱ ᱥᱤᱯᱟᱦᱤ ᱟᱨ ᱠᱤᱥᱠᱩ ᱨᱟᱯᱟᱡᱽ᱾ ᱟᱵᱚᱣᱟᱜ ᱦᱚᱸᱛᱚ ᱫᱚᱞᱟᱱ ᱛᱟᱦᱮᱸᱭᱟ, ᱟᱵᱚᱣᱟᱜ ᱦᱚᱸᱛᱚ ᱟᱭᱢᱟ ᱟᱹᱨᱤᱪᱟᱹᱞᱤ ᱛᱟᱦᱮᱸᱭᱟ᱾ ᱚᱱᱟ ᱛᱮᱠᱚ ᱞᱟᱹᱭᱟ, ᱟᱵᱚ ᱫᱚ ᱥᱮᱫᱟᱭ ᱫᱚ ᱟᱹᱰᱤ ᱵᱚᱱ ᱠᱤᱥᱟᱹᱬᱟ᱾ ᱱᱚᱣᱟ ᱠᱷᱟᱹᱛᱤᱨ ᱵᱚᱱ ᱠᱤᱥᱟᱹᱬᱟ, ᱟᱵᱚ ᱡᱟᱦᱟᱸ ᱡᱟᱭᱜᱟ ᱨᱮᱵᱚᱱ ᱛᱟᱦᱮᱱ ᱠᱟᱱᱟ ᱛᱮᱦᱮᱧ ᱦᱚᱸ, ᱚᱸᱰᱮ ᱫᱚ ᱥᱟᱨᱡᱚᱢ ᱟᱨ ᱢᱟᱛᱠᱚᱢ ᱫᱟᱨᱮ ᱢᱮᱱᱟᱜᱼᱟ᱾ ᱡᱟᱦᱟᱸ ᱥᱟᱨᱡᱚᱢ ᱢᱟᱛᱠᱚᱢ ᱫᱟᱨᱮ ᱫᱚ ᱵᱤᱱᱟᱹ ᱥᱟᱨ ᱛᱮ ᱡᱚᱜᱼᱟ, ᱵᱤᱱᱟᱹ ᱠᱷᱚᱛ ᱛᱮ ᱡᱚᱜᱼᱟ, ᱚᱱᱟ ᱨᱮᱱᱟᱜ ᱩᱢᱩᱞ ᱛᱮ, ᱚᱱᱟ ᱨᱮᱱᱟᱜ ᱡᱚᱢ ᱛᱮ ᱟᱵᱚ ᱫᱚ ᱛᱮᱦᱮᱧ ᱵᱚᱱ ᱵᱟᱧᱪᱟᱣ ᱟᱠᱟᱱᱟ ᱱᱚᱣᱟ ᱫᱷᱟᱹᱨᱛᱤ ᱨᱮ᱾ ᱟᱵᱚᱣᱟᱜ ᱤᱛᱤᱦᱟᱥ ᱨᱮᱱ ᱠᱟᱱᱟ ᱵᱚᱱ, ᱩᱱᱠᱩ ᱯᱟᱹᱨᱤᱥ ᱨᱮᱱ ᱠᱟᱱᱟ ᱵᱚᱱ᱾ ᱛᱚ ᱵᱚᱭᱦᱟ, ᱛᱮᱦᱮᱧ ᱱᱚᱰᱮ ᱫᱚ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭ ᱜᱩᱨᱩ ᱠᱚᱭᱤᱡ ᱜᱩᱨᱩ, ᱡᱟᱦᱟᱸᱭ ᱟᱭᱢᱟ ᱫᱤᱱ ᱠᱷᱚᱱ ᱡᱟᱦᱟᱸ ᱥᱟᱱᱛᱟᱲ ᱵᱷᱟᱥᱟ ᱛᱟᱦᱮᱸᱭᱟ, ᱟᱭᱢᱟ ᱫᱤᱱ ᱠᱷᱚᱱ ᱡᱟᱦᱟᱸ ᱥᱟᱱᱛᱟᱲ ᱟᱲᱟᱝ ᱛᱟᱦᱮᱸᱭᱟ, ᱚᱱᱟ ᱟᱲᱟᱝ ᱛᱮᱦᱮᱧ ᱡᱚ ᱵᱤᱞᱤᱭᱮᱱᱟ᱾ ᱟᱵᱚᱣᱟᱜ ᱮᱠᱛᱟ ᱛᱮ, ᱟᱵᱚᱣᱟᱜ ᱠᱩᱨᱩᱢᱩᱴᱩ ᱛᱮ ᱵᱟᱝᱜᱟᱞ, ᱵᱤᱦᱟᱨ, ᱳᱰᱤᱥᱟ, ᱢᱚᱫᱽᱫᱷᱚ ᱯᱨᱚᱫᱮᱥ, ᱟᱥᱟᱢ ᱨᱮ ᱡᱟᱦᱟᱸ ᱛᱤᱱᱟᱹᱜ ᱥᱟᱱᱛᱟᱲ ᱵᱚᱱ ᱛᱟᱦᱮᱱᱟ, ᱟᱯᱮ ᱠᱚᱣᱟᱜ ᱚᱱᱚᱞᱤᱭᱟᱹ, ᱟᱯᱮ ᱠᱚᱣᱟᱜ ᱠᱚᱞᱚᱢ ᱨᱮᱱᱟᱜ ᱚᱞ ᱛᱮ ᱥᱚᱨᱠᱟᱨ ᱫᱤᱞᱞᱤᱭᱟᱜ ᱯᱟᱨᱞᱟᱢᱮᱱᱴ ᱦᱤᱞᱟᱹᱣ ᱮᱱᱟ᱾ ᱟᱨ 2003 ᱢᱚᱥᱤᱦᱟ ᱨᱮ ᱥᱟᱱᱛᱟᱲ ᱵᱷᱟᱥᱟ ᱥᱚᱝᱵᱤᱫᱷᱟᱱ ᱨᱮ ᱚᱥᱴᱚᱢ ᱚᱱᱩᱪᱷᱮᱫ ᱨᱮ ᱧᱟᱢ ᱮᱱᱟ᱾ ᱚᱱᱟ ᱨᱮᱱᱟᱜ ᱥᱚᱨᱮᱥ, ᱚᱱᱟ ᱨᱮᱱᱟᱜ ᱥᱟᱨᱦᱟᱣ ᱵᱷᱟᱨᱚᱛ ᱡᱟᱠᱟᱛ ᱨᱤᱱ, ᱵᱷᱟᱨᱚᱛ ᱵᱟᱦᱨᱮ ᱨᱮ ᱢᱮᱱᱟᱜ ᱠᱚ ᱡᱟᱦᱟᱸ ᱛᱤᱱᱟᱹᱜ ᱚᱱᱚᱞᱤᱭᱟᱹ, ᱩᱱᱠᱩᱧ ᱥᱟᱨᱦᱟᱣ ᱠᱚᱣᱟ᱾ ᱛᱮᱦᱮᱧ ᱫᱚ ᱵᱟᱹᱭᱥᱟᱹᱠᱷ ᱯᱩᱨᱱᱤᱢᱟ, ᱡᱟᱦᱟᱸ ᱡᱚᱦᱚᱜ ᱯᱚᱱᱰᱤᱛ ᱢᱩᱨᱢᱩᱣᱟᱜ ᱡᱟᱱᱟᱢ ᱫᱤᱱ ᱛᱟᱦᱮᱸ, ᱡᱟᱦᱟᱸᱭ ᱵᱚᱱ ᱢᱮᱛᱟᱭᱟ ᱥᱤᱧ ᱪᱟᱸᱫᱚ, ᱡᱟᱦᱟᱸᱭ ᱵᱚᱱ ᱢᱮᱛᱟᱭᱟ ᱟᱵᱚᱭᱤᱡ ᱟᱹᱭᱩᱨᱤᱭᱟᱹ, ᱡᱟᱦᱟᱸᱭ ᱵᱚᱱ ᱢᱮᱛᱟᱭᱟ ᱨᱟᱭᱴᱟᱨ, ᱡᱟᱦᱟᱸᱭ ᱵᱚᱱ ᱢᱮᱛᱟᱭᱟ ᱯᱷᱤᱞᱳᱥᱚᱯᱷᱟᱨ, ᱩᱱᱤ ᱫᱚᱠᱤᱱ ᱦᱩᱭᱩᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭᱟᱜ ᱡᱚᱱᱚᱢ ᱡᱟᱭᱜᱟ